ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱱ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟᱣᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ᱾ ᱮᱛᱮᱫ ᱫᱤᱱᱟᱹᱢ ᱫᱤᱱ ᱟᱵᱚᱭ ᱟᱹᱭᱩᱨ ᱠᱟᱜ ᱵᱚᱱᱟ ᱟᱨ ᱛᱤᱦᱤᱧ ᱫᱷᱟᱹᱵᱤᱡ ᱢᱚᱡᱽ ᱜᱮ ᱨᱩᱠᱷᱤᱭᱟᱹ ᱡᱚᱜᱟᱲ ᱟᱨᱮ ᱡᱚᱛᱚᱱ ᱠᱟᱜ ᱵᱚᱱᱟ, ᱢᱚᱡᱽ ᱜᱮ ᱟᱭᱟᱜ ᱫᱟᱭᱟ ᱞᱟᱛᱟᱨ ᱨᱮᱭ ᱫᱚᱦᱚ ᱠᱟᱜ ᱵᱚᱱᱟ ᱟᱨᱮ ᱜᱚᱲᱚ ᱟᱵᱚᱱ ᱠᱟᱱᱟ᱾ ᱟᱫᱚ ᱱᱚᱣᱟ ᱠᱚᱨᱮ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱠᱚ ᱥᱮ ᱛᱤᱦᱤᱧ ᱢᱤᱢᱤᱫ ᱢᱟᱱᱣᱟ ᱠᱚᱫᱚ ᱩᱱᱤ ᱤᱥᱥᱚᱨ ᱚᱠᱚᱭ ᱫᱚ ᱩᱱᱠᱩᱭ ᱫᱟᱭᱟᱣ ᱟᱠᱟᱫ ᱠᱚ, ᱩᱱᱤ ᱜᱩᱱ ᱢᱟᱱᱟᱣ ᱰᱚᱵᱚᱜ ᱡᱚᱦᱟᱨ ᱠᱚ ᱦᱤᱲᱤᱧ ᱮᱫᱟ ᱥᱮ ᱩᱱᱤ ᱵᱟᱠᱚ ᱢᱟᱱᱚᱛ ᱮ ᱠᱟᱱᱟ᱾ ᱛᱤᱦᱤᱧ ᱱᱚᱝᱠᱟ ᱞᱮᱠᱟ ᱫᱷᱟᱹᱨᱛᱤ ᱛᱟᱲᱟᱢ ᱴᱩᱰᱟᱹᱝ ᱨᱮ ᱢᱟᱱᱣᱟ ᱠᱚ ᱪᱟᱹᱞᱤ ᱪᱚᱞᱚᱱ ᱮᱫᱟ᱾ ᱯᱟᱥᱮᱡ ᱚᱱᱟ ᱠᱚ ᱢᱩᱫᱽ ᱨᱮ ᱟᱢ ᱦᱚᱸ ᱠᱟᱱᱟᱢ ᱥᱮ ᱪᱮᱫ? ᱱᱚᱣᱟᱢ ᱦᱩᱫᱤᱥ ᱟᱨᱮᱢ ᱜᱟᱱᱰᱚᱱ ᱠᱟᱜᱼᱟ ᱥᱮ ᱵᱟᱝ? ᱛᱮᱦᱮᱧᱟᱜ ᱵᱷᱤᱰᱤᱭᱳ ᱨᱮᱧ ᱵᱟᱰᱟᱭ ᱦᱚᱪᱚ ᱵᱚᱱᱟ, ᱱᱚᱜᱼᱚᱭ ᱟᱢᱮᱢ ᱧᱮᱞᱮᱫ ᱠᱟᱱ ᱟᱞᱯᱷᱟ ᱟᱨ ᱳᱢᱮᱜᱟ ᱥᱚᱢᱵᱟᱫ ᱫᱚ ᱪᱮᱫ ᱠᱟᱱᱟ? ᱟᱨ ᱱᱚᱣᱟ ᱨᱮᱭᱟᱜ ᱠᱟᱹᱢᱤ ᱛᱮᱫ ᱫᱚ ᱪᱮᱫ ᱠᱟᱱᱟ? ᱟᱨ ᱱᱚᱣᱟ ᱫᱚ ᱛᱤᱥ ᱠᱷᱚᱱ ᱮᱦᱚᱵ ᱠᱟᱱᱟ? ᱟᱨ ᱱᱚᱣᱟ ᱨᱮ ᱪᱮᱫ ᱠᱚ ᱨᱮᱭᱟᱜ ᱟᱨᱦᱚᱸ ᱢᱚᱛᱞᱚᱵ ᱠᱚ ᱢᱮᱱᱟᱜᱼᱟ? ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱪᱮᱱᱮᱞ ᱫᱚ ᱩᱱᱠᱩ ᱞᱟᱹᱜᱤᱫ ᱠᱟᱱᱟ ᱥᱮ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱨᱚᱵᱷᱩ ᱡᱤᱥᱩ ᱢᱟᱹᱥᱤ ᱵᱟᱰᱟᱭ ᱥᱟᱱᱟᱭᱮᱫ ᱠᱚ ᱥᱮ ᱥᱚᱥᱛᱚᱨ ᱨᱮᱭᱟᱜ ᱠᱟᱛᱷᱟ ᱠᱚ ᱟᱠᱚᱣᱟᱜ ᱢᱚᱱ ᱚᱱᱛᱚᱨ ᱨᱮ ᱫᱚᱦᱚ ᱥᱟᱱᱟᱭᱮᱫ ᱠᱚ ᱠᱟᱱᱟ, ᱥᱮ ᱡᱟᱣ ᱜᱮᱠᱚ ᱫᱚᱦᱚᱭᱮᱫᱟ, ᱥᱮ ᱠᱚᱭᱡᱚᱝ ᱡᱤᱭᱚᱱ ᱠᱷᱮᱢᱟᱣ ᱥᱟᱱᱟᱭᱮᱫ ᱠᱚ ᱠᱟᱱᱟ, ᱢᱤᱫᱴᱮᱡ ᱥᱟᱯᱷᱟ ᱥᱩᱲᱟ ᱡᱤᱭᱚᱱ ᱠᱷᱮᱢᱟᱣ ᱥᱟᱱᱟᱭᱮᱫ ᱠᱚ ᱠᱟᱱᱟ, ᱩᱱᱠᱩ ᱞᱟᱹᱜᱤᱫ ᱠᱟᱱᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱫᱚ ᱟᱵᱚ ᱩᱱᱤ ᱜᱩᱱ ᱢᱟᱱᱟᱣ ᱰᱚᱵᱚᱜ ᱡᱚᱦᱟᱨ ᱨᱮ ᱢᱮᱱᱟᱜ ᱵᱚᱱᱟ᱾ ᱩᱱᱤ ᱤᱥᱥᱚᱨ ᱵᱚᱱ ᱯᱟᱸᱡᱟᱣ ᱠᱟᱫᱮᱭᱟ, ᱩᱱᱤ ᱵᱚᱱ ᱢᱟᱱᱚᱛ ᱫᱮ ᱠᱟᱱᱟ, ᱩᱱᱤ ᱵᱚᱱ ᱚᱬᱦᱮ ᱥᱟᱨᱦᱟᱣ ᱫᱮ ᱠᱟᱱᱟ᱾ ᱟᱨ ᱩᱱᱤᱭᱟᱜ ᱫᱟᱭᱟ ᱫᱚ ᱱᱩᱱᱟᱹᱜ ᱵᱟᱹᱲᱛᱤ ᱢᱮᱱᱟᱜᱼᱟ, ᱢᱮᱛᱟᱜ ᱢᱮ, ᱟᱵᱚᱣᱟᱜ ᱢᱟᱱᱣᱟ ᱠᱚ ᱩᱯᱚᱨ ᱛᱮ ᱩᱱᱟᱹᱜ ᱫᱟᱭᱟ ᱢᱮᱱᱟᱜ ᱛᱟᱭᱟ ᱤᱥᱥᱚᱨᱟᱜ ᱫᱚ᱾ ᱢᱮᱛᱟᱜ ᱢᱮ, ᱠᱟᱹᱭ ᱜᱷᱟᱹᱴ ᱢᱟᱱᱣᱟ ᱠᱚ ᱠᱟᱹᱭ ᱠᱮᱫᱟ, ᱚᱱᱟ ᱠᱟᱹᱭ ᱠᱚ ᱤᱠᱟᱹᱭ ᱞᱟᱹᱜᱤᱫ ᱤᱥᱥᱚᱨ ᱫᱚ ᱟᱡᱨᱮᱱ ᱦᱚᱯᱚᱱᱮ ᱠᱩᱞ ᱠᱮᱫᱮᱭᱟ, ᱡᱮᱢᱚᱱ ᱩᱱᱠᱩᱣᱟᱜ ᱠᱟᱹᱭ ᱜᱷᱟᱹᱴ ᱤᱠᱟᱹ ᱟᱨ ᱥᱟᱯᱷᱟ ᱥᱩᱲᱟ ᱡᱤᱭᱚᱱ ᱠᱚ ᱠᱷᱮᱢᱟᱣ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱟᱞᱯᱷᱟ ᱟᱨ ᱳᱢᱮᱜᱟ ᱥᱚᱢᱵᱟᱫ ᱫᱚ ᱢᱤᱫᱴᱮᱡ ᱠᱚᱭᱡᱚᱝ ᱴᱤᱢ ᱠᱟᱱᱟ᱾ ᱟᱨ ᱯᱟᱥᱮᱡ ᱮᱢ ᱵᱟᱰᱟᱭ ᱜᱮᱭᱟ, ᱟᱞᱯᱷᱟ ᱟᱨ ᱳᱢᱮᱜᱟ, ᱟᱞᱯᱷᱟ ᱳᱢᱮᱜᱟ, ᱢᱮᱛᱟᱜ ᱢᱮ, ᱤᱥᱥᱚᱨᱮ ᱢᱮᱱᱫᱟ, "ᱤᱧ ᱜᱮ ᱮᱛᱚᱦᱚᱵ ᱟᱨ ᱤᱧ ᱜᱮ ᱢᱩᱪᱟᱹᱫ ᱛᱮ, ᱤᱧ ᱜᱮ ᱮᱛᱚᱦᱚᱵ ᱟᱨ ᱤᱧ ᱜᱮ ᱢᱩᱪᱟᱹᱫ ᱛᱮ᱾" ᱢᱮᱛᱟᱜ ᱢᱮ, ᱟᱞᱯᱷᱟ ᱟᱨ ᱳᱢᱮᱜᱟ ᱨᱮᱭᱟᱜ ᱢᱚᱛᱞᱚᱵ ᱫᱚ ᱦᱩᱭᱩᱜ ᱠᱟᱱᱟ, ᱤᱧ ᱜᱮ ᱮᱛᱚᱦᱚᱵ ᱟᱨ ᱤᱧ ᱜᱮ ᱢᱩᱪᱟᱹᱫ ᱛᱮᱫ᱾ ᱤᱥᱚᱨ ᱜᱮ ᱛᱮᱦᱮᱧ ᱟᱵᱚᱣᱟᱜ ᱡᱤᱭᱚᱱ ᱨᱮᱱ ᱮᱛᱚᱦᱚᱵ ᱠᱟᱱᱟᱭ᱾ ᱢᱮᱛᱟᱜ ᱢᱮ, ᱤᱥᱚᱨ ᱜᱮ ᱢᱟᱱᱣᱟ ᱡᱤᱭᱚᱱ ᱨᱮ, ᱱᱚᱣᱟ ᱫᱷᱟᱹᱨᱛᱤ ᱨᱮᱱ ᱮᱛᱚᱦᱚᱵ ᱠᱟᱱᱟᱭ᱾ ᱩᱱᱤ ᱤᱥᱚᱨ ᱜᱮ ᱮᱛᱚᱦᱚᱵ ᱠᱟᱱᱟᱭ, ᱩᱱᱤ ᱤᱥᱚᱨ ᱜᱮ ᱢᱩᱪᱟᱹᱫ ᱤᱡ ᱠᱟᱱᱟᱭ᱾ ᱢᱮᱛᱟᱜ ᱢᱮ, ᱤᱥᱚᱨ ᱦᱤᱨᱞᱟᱹ ᱨᱮ ᱛᱮᱦᱮᱧ ᱟᱢᱮᱢ ᱛᱟᱦᱮᱱ ᱠᱷᱟᱡ, ᱟᱢᱟᱜ ᱡᱤᱭᱚᱱ ᱮᱛᱚᱦᱚᱵ ᱨᱮᱭᱟᱜ ᱡᱤᱭᱚᱱ ᱠᱟᱱ ᱛᱟᱢᱟ, ᱥᱮ ᱩᱱᱤ ᱨᱮ ᱨᱟᱹᱥᱠᱟᱹ, ᱥᱮ ᱩᱱᱤ ᱨᱮ ᱦᱮᱞᱢᱮᱞ ᱛᱮ ᱛᱟᱦᱮᱱ ᱨᱮᱭᱟᱜ ᱡᱤᱭᱚᱱᱮᱢ ᱠᱷᱮᱢᱟᱣᱟ᱾ ᱟᱨ ᱩᱱᱤ ᱤᱥᱚᱨ ᱜᱮ ᱢᱩᱪᱟᱹᱫ ᱛᱮᱫ ᱠᱟᱱᱟᱭ᱾ ᱡᱩᱫᱤ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱴᱩᱰᱟᱹᱝ ᱛᱮ ᱡᱩᱫᱤ ᱢᱤᱫ ᱫᱤᱱ ᱫᱷᱟᱹᱨᱛᱤ ᱟᱢᱮᱢ ᱵᱟᱹᱜᱤᱭᱟᱜ ᱠᱷᱟᱡ, ᱢᱩᱪᱟᱹᱫ ᱫᱤᱱ ᱨᱮ ᱢᱚᱡᱟᱜ ᱠᱩᱲᱟᱹᱭ ᱦᱚᱸ ᱤᱥᱚᱨ ᱥᱮᱫ ᱠᱷᱚᱡ ᱜᱮ ᱟᱢᱮᱢ ᱧᱟᱢ ᱫᱟᱲᱮᱭᱟᱜᱼᱟ᱾ ᱪᱮᱫᱟᱜ ᱛᱮ ᱥᱚᱥᱛᱚᱨ ᱨᱮ ᱤᱥᱚᱨᱮ ᱢᱮᱱᱫᱟ, "ᱤᱧ ᱜᱮ ᱮᱛᱚᱦᱚᱵ ᱠᱟᱹᱱᱟᱹᱧ, ᱤᱧ ᱜᱮ ᱢᱩᱪᱟᱹᱫ ᱠᱟᱹᱱᱟᱹᱧ, ᱟᱞᱯᱷᱟ ᱳᱢᱮᱜᱟ ᱤᱧ ᱜᱮ᱾" ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱪᱮᱱᱮᱞ ᱫᱚ ᱢᱮᱛᱟᱜ ᱢᱮ, ᱱᱚᱣᱟ ᱴᱤᱢ, ᱚᱠᱟ ᱱᱚᱣᱟ ᱠᱚᱭᱡᱚᱝ ᱴᱤᱢ ᱠᱟᱱ, ᱚᱱᱟ ᱫᱚ ᱤᱥᱚᱨᱟᱜ ᱩᱥᱠᱩᱨ ᱥᱮᱫ ᱞᱮᱠᱟᱛᱮ, ᱥᱚᱱᱚᱛ ᱡᱤᱣᱤ ᱨᱮᱭᱟᱜ ᱩᱥᱠᱩᱨ ᱥᱮᱫ ᱞᱮᱠᱟᱛᱮ ᱟᱞᱮ ᱴᱤᱢ ᱨᱮᱱ ᱠᱚ ᱟᱞᱮ ᱵᱟᱰᱟᱭ ᱦᱚᱪᱚ ᱠᱮᱫ ᱞᱮᱭᱟ, ᱥᱮ ᱤᱥᱚᱨᱟᱜ ᱩᱥᱠᱩᱨ ᱥᱮᱫ ᱞᱮᱠᱟᱛᱮ, ᱥᱚᱱᱚᱛ ᱡᱤᱣᱤ ᱨᱮᱭᱟᱜ ᱢᱤᱫᱴᱮᱡ ᱜᱟᱞᱢᱟᱨᱟᱣ ᱥᱮᱫ ᱞᱮᱠᱟᱛᱮ ᱱᱚᱣᱟ ᱟᱞᱯᱷᱟ ᱟᱨ ᱳᱢᱮᱜᱟ, ᱱᱚᱣᱟ ᱠᱚᱭᱡᱚᱝ ᱴᱤᱢ ᱫᱚ ᱫᱚᱦᱚ ᱦᱩᱭ ᱠᱟᱱᱟ᱾ ᱢᱮᱛᱟᱜ ᱢᱮ, ᱛᱮᱦᱮᱧ ᱮᱛᱚᱦᱚᱵ ᱟᱨ ᱢᱩᱪᱟᱹᱫ ᱨᱮᱭᱟᱜ ᱥᱚᱢᱵᱟᱫ ᱛᱮᱦᱮᱧ ᱢᱤᱢᱤᱫ ᱵᱚᱭᱦᱟ ᱢᱤᱥᱨᱟ ᱠᱚ ᱴᱷᱮᱡ ᱪᱟᱞᱟᱜ, ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱠᱚ ᱥᱚᱱᱛᱚᱨᱚᱜ, ᱠᱚᱭᱡᱚᱝ ᱡᱤᱭᱚᱱ ᱠᱚ ᱠᱷᱮᱢᱟᱣ, ᱤᱥᱚᱨᱟᱜ ᱠᱟᱛᱷᱟ ᱠᱚ ᱟᱸᱡᱚᱢ, ᱜᱷᱟᱨᱚᱸᱡᱽ ᱨᱮ ᱦᱮᱞᱢᱮᱞ ᱛᱮᱠᱚ ᱛᱟᱦᱮᱱ, ᱤᱥᱚᱨᱟᱜ ᱦᱤᱡᱩᱜ ᱨᱮᱭᱟᱜ ᱠᱚᱭᱚᱜ ᱦᱚᱨ ᱨᱮᱠᱚ ᱛᱟᱦᱮᱱ, ᱦᱩᱠᱩᱢ ᱠᱚᱠᱚ ᱵᱟᱛᱟᱣ, ᱟᱰᱮ ᱯᱟᱥᱮ ᱨᱮᱱ ᱠᱚ ᱫᱩᱞᱟᱹᱲ ᱨᱮᱭᱟᱜ ᱠᱚ ᱪᱮᱫ, ᱦᱚᱲ ᱠᱚ ᱜᱚᱲᱚ ᱜᱚᱯᱚᱲᱚ ᱠᱚ ᱪᱮᱫ, ᱤᱥᱚᱨ ᱞᱟᱹᱜᱤᱫ ᱛᱤ ᱠᱚ ᱞᱟᱦᱟᱭ, ᱱᱚᱝᱠᱟᱱᱟᱜ ᱵᱷᱟᱜᱤ ᱵᱷᱟᱜᱤᱭᱟᱜ ᱜᱩᱱ ᱠᱚ ᱩᱱᱠᱩ ᱨᱮ ᱛᱟᱦᱮᱱ᱾ ᱚᱱᱟ ᱞᱟᱹᱜᱤᱫ ᱛᱮᱦᱮᱧ ᱱᱚᱣᱟ ᱠᱚ ᱥᱚᱢᱵᱟᱫ ᱜᱚᱴᱟ ᱯᱟᱥᱱᱟᱣ ᱦᱩᱭᱩᱜ ᱠᱟᱱᱟ᱾ ᱟᱫᱚ ᱚᱱᱟ ᱠᱚ ᱛᱮᱦᱮᱧ ᱢᱤᱢᱤᱫ ᱵᱤᱥᱣᱟᱹᱥᱤ ᱨᱮ ᱦᱩᱭᱩᱜ ᱞᱟᱹᱜᱤᱫ ᱜᱮ ᱱᱚᱣᱟ ᱠᱚ ᱥᱚᱢᱵᱟᱫ ᱫᱚ ᱯᱟᱥᱱᱟᱣ ᱦᱩᱭᱩᱜ ᱠᱟᱱᱟ᱾ ᱟᱫᱚ ᱛᱮᱦᱮᱧ ᱢᱟᱹᱥᱤᱦᱤ ᱡᱤᱭᱚᱱ ᱨᱮ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱠᱚ ᱟᱹᱰᱤ ᱟᱹᱣᱲᱤ ᱯᱟᱹᱛᱷᱟᱹᱣᱲᱤ ᱡᱤᱭᱚᱱ ᱠᱚ ᱠᱷᱮᱢᱟᱣ ᱮᱫᱟ, ᱟᱹᱰᱤ ᱟᱹᱣᱲᱤ ᱯᱟᱹᱛᱷᱟᱹᱣᱲᱤ ᱡᱤᱭᱚᱱ ᱠᱚ ᱦᱟᱱᱛᱮ ᱱᱟᱛᱮᱭᱮᱫ ᱛᱟᱠᱚᱣᱟ, ᱢᱚᱡᱽ ᱡᱤᱭᱚᱱ ᱠᱚ ᱵᱟᱹᱲᱤᱡ ᱮᱫ ᱛᱟᱠᱚᱣᱟ᱾ ᱚᱱᱟ ᱤᱭᱟᱹᱛᱮ ᱛᱮᱦᱮᱧ ᱟᱵᱚᱣᱟᱜ ᱡᱤᱭᱚᱱ ᱨᱮ ᱱᱚᱣᱟ ᱥᱚᱢᱵᱟᱫ ᱠᱚ ᱟᱸᱡᱚᱢ ᱠᱟᱛᱮ ᱛᱮᱦᱮᱧ ᱦᱚᱸ ᱟᱢ ᱞᱟᱹᱜᱤᱫ ᱥᱚᱱᱛᱚᱨᱚᱜ ᱨᱮᱭᱟᱜ ᱡᱟᱹᱨᱩᱲ ᱠᱟᱱᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱢᱟ ᱚᱠᱚᱭ ᱦᱚᱸ ᱵᱟᱰᱟᱭ ᱠᱟᱛᱮ ᱵᱟᱠᱚ ᱦᱮᱡ ᱠᱟᱱᱟ᱾ ᱟᱫᱚ ᱛᱮᱦᱮᱧ ᱱᱚᱝᱠᱟᱱᱟᱜ ᱵᱷᱟᱹᱜᱤ ᱥᱚᱢᱵᱟᱫ ᱠᱚ ᱟᱸᱡᱚᱢ ᱠᱟᱛᱮ ᱤᱥᱥᱚᱨᱟᱜ, ᱢᱮᱛᱟᱜ ᱢᱮ, ᱯᱨᱚᱵᱷᱩ ᱡᱤᱥᱩ ᱢᱟᱹᱥᱤᱣᱟᱜ ᱦᱤᱡᱩᱜ ᱫᱤᱱ ᱨᱮ ᱞᱟᱹᱜᱤᱫ ᱥᱟᱯᱲᱟᱣ ᱠᱚ ᱦᱩᱭᱩᱜᱼᱟ᱾ ᱟᱢᱨᱮ ᱵᱷᱟᱹᱜᱤ ᱥᱚᱢᱵᱟᱫ, ᱟᱢᱨᱮ ᱥᱚᱥᱛᱚᱨ ᱨᱮᱭᱟᱜ ᱠᱟᱛᱷᱟ, ᱤᱥᱥᱚᱨᱟᱜ ᱠᱟᱛᱷᱟ ᱠᱚ ᱦᱩᱭᱩᱜ ᱡᱟᱹᱨᱩᱲ ᱠᱟᱱᱟ᱾ ᱟᱢᱨᱮ ᱠᱚᱭᱡᱚᱝ ᱨᱮᱭᱟᱜ ᱠᱟᱛᱷᱟ ᱠᱚ ᱦᱩᱭᱩᱜᱼᱟ, ᱟᱢᱨᱮ ᱠᱚᱭᱡᱚᱝ ᱦᱩᱭᱩᱜ ᱡᱟᱹᱨᱩᱲ ᱠᱟᱱᱟ᱾ ᱟᱢᱨᱮ ᱤᱥᱥᱚᱨᱟᱜ ᱫᱟᱭᱟ ᱦᱩᱭᱩᱜ ᱡᱟᱹᱨᱩᱲ ᱠᱟᱱᱟ᱾ ᱟᱢᱨᱮ ᱢᱟᱨᱥᱟᱞ ᱨᱮᱭᱟᱜ ᱫᱟᱭᱟ ᱦᱩᱭᱩᱜ ᱡᱟᱹᱨᱩᱲ ᱠᱟᱱᱟ᱾ ᱟᱢᱨᱮ ᱢᱟᱨᱥᱟᱞ ᱦᱩᱭᱩᱜ ᱡᱟᱹᱨᱩᱲ ᱠᱟᱱᱟ᱾ ᱟᱢᱨᱮ ᱟᱰᱮ ᱯᱟᱥᱮ ᱨᱮᱱ ᱠᱚ ᱫᱩᱞᱟᱹᱲ ᱨᱮᱭᱟᱜ ᱜᱩᱱ ᱠᱚ ᱦᱩᱭᱩᱜ ᱡᱟᱹᱨᱩᱲ ᱠᱟᱱᱟ᱾ ᱱᱚᱝᱠᱟ ᱥᱮᱫ ᱞᱮᱠᱟᱛᱮ ᱫᱷᱚᱨᱚᱢ ᱨᱮᱭᱟᱜ ᱴᱩᱯᱨᱤ ᱛᱮ ᱟᱢ ᱫᱚ ᱤᱥᱥᱚᱨᱮ ᱮᱥᱮᱫ ᱠᱟᱢᱟ, ᱫᱷᱚᱨᱚᱢ ᱨᱮᱭᱟᱜ ᱯᱷᱟᱹᱠᱬᱟᱹᱜ ᱛᱮ ᱟᱢᱮ ᱮᱥᱮᱫ ᱠᱟᱢᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱵᱟᱵᱚᱛ ᱨᱮ ᱫᱮᱞᱟ ᱞᱟᱦᱟ ᱥᱮᱫ ᱵᱚᱱ ᱵᱟᱰᱟᱭᱟ᱾ ᱱᱚᱣᱟ ᱫᱚ 8 ᱡᱩᱞᱟᱭ 2022 ᱠᱷᱚᱡ ᱮᱦᱚᱵ ᱟᱠᱟᱱᱟ᱾ ᱟᱨ ᱱᱚᱣᱟ ᱫᱚ ᱢᱤᱫᱴᱤᱡ ᱠᱚᱭᱡᱚᱝ ᱴᱤᱢ ᱠᱟᱱᱟ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱨᱮᱫᱚ ᱤᱥᱥᱚᱨ ᱥᱮᱫ ᱠᱷᱚᱡ ᱱᱚᱣᱟ ᱜᱮ ᱩᱥᱠᱩᱨ ᱥᱮ ᱥᱚᱱᱚᱛ ᱡᱤᱣᱤ ᱦᱚᱛᱮ ᱛᱮ ᱢᱤᱫᱴᱮᱱ ᱱᱚᱣᱟ ᱜᱮ ᱜᱟᱯᱟᱞᱢᱟᱨᱟᱣ ᱞᱮ ᱡᱤᱢᱟᱹ ᱦᱚᱪᱚ ᱟᱠᱟᱱᱟ᱾ ᱥᱚᱱᱚᱛ ᱡᱤᱣᱤ ᱥᱮᱫ ᱞᱮᱠᱟᱛᱮ ᱱᱚᱣᱟ ᱜᱮᱞᱮ ᱞᱟᱹᱭ ᱦᱚᱪᱚ ᱟᱠᱟᱱᱟ ᱤᱥᱥᱚᱨ ᱥᱮᱫ ᱠᱷᱚᱱ, ᱡᱮ ᱠᱤ ᱢᱤᱢᱤᱫ ᱵᱚᱭᱦᱟ ᱢᱤᱥᱨᱟ ᱠᱚ ᱞᱟᱹᱜᱤᱫ, ᱚᱠᱚᱭ ᱫᱚ ᱢᱟᱹᱥᱤ ᱡᱤᱭᱚᱱ ᱨᱮᱠᱚ ᱱᱤᱡᱚᱨ ᱜᱮ, ᱚᱠᱚᱭ ᱫᱚ ᱠᱚᱭᱡᱚᱝ ᱡᱤᱭᱚᱱ ᱨᱮᱠᱚ ᱱᱤᱡᱚᱨ ᱜᱮ, ᱩᱱᱠᱩ ᱞᱟᱹᱜᱤᱫ ᱞᱮ ᱠᱚᱭᱡᱚᱝ᱾ ᱟᱫᱚ ᱢᱤᱫ ᱢᱚᱱ ᱛᱮ ᱚᱠᱚᱭ ᱱᱚᱣᱟ ᱴᱤᱢ ᱨᱮ ᱠᱚ ᱥᱮᱞᱮᱫᱚᱜ ᱠᱟᱱᱟ, ᱚᱠᱚᱭ ᱱᱚᱣᱟ ᱴᱤᱢ ᱨᱮᱠᱚ ᱨᱮᱡᱤᱥᱴᱨᱮᱥᱚᱱᱚᱜ ᱠᱟᱱᱟ, ᱩᱱᱠᱩ ᱞᱟᱹᱜᱤᱫ 24 ᱜᱷᱚᱱᱴᱟ, ᱢᱮᱛᱟᱜ ᱢᱮ ᱛᱤᱥ ᱚᱠᱟ ᱦᱤᱞᱳᱜ ᱠᱷᱚᱡ ᱮ ᱥᱮᱞᱮᱫᱚᱜ ᱠᱟᱱᱟ, ᱮᱱ ᱦᱤᱞᱳᱜ ᱠᱷᱚᱡ 24 ᱜᱷᱚᱱᱴᱟ ᱟᱨ ᱯᱩᱨᱟᱹ ᱵᱚᱪᱷᱚᱨ, ᱢᱮᱛᱟᱜ ᱢᱮ ᱢᱤᱫ ᱵᱚᱪᱷᱚᱨ ᱩᱱᱤ ᱞᱟᱹᱜᱤᱫ, ᱩᱱᱤᱭᱟᱜ ᱜᱷᱟᱨᱚᱸᱡᱽ ᱞᱟᱹᱜᱤᱫ ᱠᱚᱭ ᱡᱚᱝ ᱫᱟᱞᱮ᱾ ᱟᱨ ᱤᱥᱥᱚᱨ ᱵᱟᱵᱟ ᱫᱚ ᱩᱱᱠᱩᱣᱟᱜ ᱵᱤᱥᱣᱟᱹᱥ ᱞᱮᱠᱟ ᱵᱷᱚᱨ ᱟᱨᱮ ᱥᱟᱹᱦᱟᱹᱭ ᱠᱚ ᱠᱟᱱᱟ, ᱩᱱᱠᱩᱣᱟᱜ ᱡᱤᱭᱚᱱ ᱨᱮ ᱫᱟᱭᱟᱜ ᱠᱟᱱᱟ᱾ ᱱᱚᱣᱟ ᱫᱚ ᱠᱚᱭ ᱡᱚᱝ ᱫᱚ 24 ᱜᱷᱚᱱᱴᱟ ᱪᱟᱞᱟᱜ ᱠᱟᱱᱟ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱛᱤᱦᱤᱧᱟᱜ ᱰᱮᱴ ᱦᱟᱹᱵᱤᱡ 2500 ᱠᱷᱚᱡ ᱦᱚᱸ, ᱢᱮᱛᱟᱜ ᱢᱮ 2500 ᱠᱷᱚᱡ ᱦᱚᱸ ᱰᱷᱮᱨ ᱯᱚᱨᱤᱵᱟᱨ ᱠᱚ ᱨᱮᱡᱤᱥᱴᱨᱮᱥᱚᱱ ᱠᱟᱱᱟ᱾ ᱟᱨ ᱩᱱᱠᱩ ᱞᱟᱹᱜᱤᱫ 24 ᱜᱷᱚᱱᱴᱟ ᱠᱚᱭ ᱡᱚᱝ ᱦᱩᱭᱩᱜ ᱠᱟᱱᱟ᱾ ᱟᱫᱚ ᱱᱚᱣᱟ 2500 ᱛᱤᱱᱟᱹᱜ ᱠᱚ ᱡᱚᱲᱟᱣ ᱠᱟᱱ, ᱱᱩᱠᱩ ᱠᱚ ᱨᱮᱡᱤᱥᱴᱨᱮᱥᱚᱱ ᱠᱟᱱ, ᱩᱱᱠᱩᱣᱟᱜ ᱜᱷᱟᱨᱚᱸᱡᱽ ᱨᱮᱭᱟᱜ ᱫᱩᱠ ᱛᱟᱠᱞᱤᱯ, ᱩᱱᱠᱩᱣᱟᱜ ᱡᱩᱨᱤᱯᱟᱹᱨᱤ ᱡᱤᱭᱚᱱ, ᱩᱱᱠᱩ ᱨᱮᱱ ᱜᱤᱫᱽᱨᱟᱹ ᱠᱚ ᱞᱟᱹᱜᱤᱫ, ᱩᱱᱠᱩᱣᱟᱜ ᱜᱷᱟᱨᱚᱸᱡᱽ ᱞᱟᱹᱜᱤᱫ, ᱩᱱᱠᱩᱣᱟᱜ ᱠᱟᱹᱢᱤ ᱞᱟᱹᱜᱤᱫ, ᱩᱱᱠᱩᱣᱟᱜ ᱱᱚᱠᱨᱤ ᱞᱟᱹᱜᱤᱫ, ᱩᱱᱠᱩᱣᱟᱜ ᱵᱤᱡᱽᱱᱮᱥ ᱵᱮᱯᱟᱨ ᱞᱟᱹᱜᱤᱫ, ᱜᱷᱟᱨᱚᱸᱡᱽ ᱡᱤᱭᱚᱱ ᱞᱟᱹᱜᱤᱫ, ᱡᱟᱣ ᱦᱤᱞᱳᱜ, ᱫᱤᱱᱟᱹᱢ ᱦᱤᱞᱳᱜ 24 ᱜᱷᱚᱱᱴᱟ ᱠᱚᱭ ᱡᱚᱝ ᱦᱩᱭᱩᱜ ᱠᱟᱱᱟ᱾ ᱟᱫᱚ ᱡᱟᱦᱟᱸᱭ ᱜᱮ ᱡᱟᱦᱟᱸ ᱛᱤᱥ ᱦᱤᱞᱳᱜ ᱠᱷᱚᱡ ᱡᱚᱲᱟᱣ ᱠᱟᱱᱟ, ᱮᱱ ᱦᱤᱞᱳᱜ ᱠᱷᱚᱡ 1 ᱥᱟᱞ ᱦᱟᱹᱵᱤᱡ ᱠᱚᱭ ᱡᱚᱝ ᱪᱟᱞᱟᱜᱼᱟ᱾ ᱟᱫᱚ ᱚᱱᱟ ᱤᱭᱟᱹᱛᱮ ᱟᱯᱮ ᱠᱚᱴᱷᱮᱡ ᱱᱮᱦᱚᱨ ᱢᱮᱱᱟᱜᱼᱟ, ᱛᱤᱱᱟᱹᱜ ᱯᱮ ᱡᱚᱲᱟᱣ ᱟᱠᱟᱱ, ᱟᱯᱮ ᱠᱚ ᱵᱤᱥᱣᱟᱹᱥ ᱨᱮ ᱪᱟᱢᱟᱲ ᱠᱟᱱ ᱛᱟᱦᱮᱱ ᱯᱮ᱾ ᱪᱟᱦᱮ ᱫᱚ ᱡᱟᱦᱟᱸ ᱞᱮᱠᱟᱱ ᱚᱱᱟ ᱢᱩᱥᱠᱤᱞᱟᱜ ᱠᱟᱱ, ᱪᱟᱦᱮ ᱫᱚ ᱡᱟᱦᱟᱸ ᱞᱮᱠᱟᱱ ᱵᱤᱰᱟᱹᱣᱟᱜ ᱠᱟᱱ, ᱪᱟᱦᱮ ᱫᱚ ᱡᱟᱦᱟᱸ ᱛᱤᱱᱟᱹᱜ ᱢᱩᱥᱠᱤᱞᱟᱜ ᱠᱟᱱ, ᱤᱥᱥᱚᱨ ᱦᱚᱛᱮᱛᱮ ᱥᱚᱢᱟᱫᱷᱟᱱᱚᱜᱼᱟ᱾ ᱡᱚᱛᱚᱣᱟᱜ ᱡᱩᱛᱩᱜᱼᱟ, ᱡᱚᱛᱚᱣᱟᱜ ᱯᱩᱨᱟᱹᱜᱼᱟ᱾ ᱟᱫᱚ ᱵᱤᱥᱣᱟᱹᱥ ᱨᱮ ᱡᱟᱢᱟᱲ ᱠᱟᱱ ᱛᱟᱦᱮᱱ ᱦᱩᱭᱩᱜᱼᱟ᱾ ᱡᱩᱫᱤ ᱱᱚᱣᱟ ᱪᱮᱱᱮᱞ ᱨᱮ ᱟᱢ ᱦᱚᱸ, ᱡᱩᱫᱤ ᱱᱚᱣᱟ ᱴᱤᱢ ᱨᱮ ᱛᱤᱦᱤᱧ ᱦᱟᱹᱵᱤᱡ ᱟᱢ ᱦᱚᱸ ᱡᱩᱫᱤ ᱵᱟᱢ ᱥᱮᱞᱮᱫ ᱠᱟᱱ ᱠᱷᱟᱡ, ᱛᱚᱵᱮ ᱟᱢ ᱴᱷᱮᱱ ᱱᱮᱦᱚᱨ ᱢᱮᱱᱟᱜᱼᱟ, ᱟᱢ ᱦᱚᱸ ᱥᱮᱞᱮᱫᱚᱜ ᱢᱮ, ᱟᱢ ᱦᱚᱸ ᱨᱮᱡᱤᱥᱴᱨᱮᱥᱚᱱᱚᱜ ᱢᱮ, ᱟᱨ ᱟᱢᱟᱜ ᱱᱮᱦᱚᱨ ᱠᱚ ᱡᱚᱛᱚ ᱞᱟᱹᱭ ᱢᱮ᱾ ᱟᱢ ᱞᱟᱹᱜᱤᱫ ᱠᱚᱭ ᱡᱚᱝ ᱦᱩᱭᱩᱜᱼᱟ ᱯᱩᱨᱟᱹ 1 ᱵᱚᱪᱷᱚᱨ᱾ ᱟᱨ ᱟᱢᱟᱜ ᱚᱱᱟ 1 ᱥᱟᱞ ᱵᱷᱤᱛᱨᱤ ᱛᱮ ᱟᱢᱟᱜ ᱡᱚᱛᱚ ᱪᱟᱹᱞᱤ ᱪᱚᱞᱚᱱ ᱠᱚ ᱵᱚᱫᱚᱞ ᱛᱟᱢ, ᱟᱢᱟᱜ ᱡᱚᱛᱚ ᱜᱩᱱ ᱠᱚ ᱵᱚᱫᱚᱞ ᱛᱟᱢ, ᱟᱨ ᱢᱟᱹᱥᱤ ᱡᱤᱭᱚᱱ ᱨᱮ ᱡᱟᱢᱟᱲ ᱠᱟᱛᱮ ᱛᱟᱦᱮᱱ ᱢᱮ, ᱟᱨ ᱮᱱᱦᱤᱞᱳᱜ ᱠᱷᱚᱱ ᱢᱚᱡᱽ ᱛᱮ ᱛᱟᱲᱟᱢ ᱢᱮ᱾ ᱱᱚᱜᱼᱚᱭ ᱧᱮᱞᱚᱜ ᱠᱟᱱ ᱱᱚᱢᱵᱚᱨ ᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮᱭᱟᱜ ᱠᱟᱱᱟ᱾ ᱱᱚᱣᱟ ᱨᱮ ᱥᱚᱢᱯᱚᱨᱠ ᱠᱟᱛᱮ ᱟᱢ ᱦᱚᱸ ᱵᱟᱰᱟᱭ ᱢᱮ ᱪᱮᱫ ᱞᱮᱠᱟ ᱨᱮᱡᱤᱥᱴᱨᱮᱥᱚᱱᱚᱜ ᱦᱩᱭᱩᱜᱼᱟ ᱟᱨ ᱪᱮᱫ ᱞᱮᱠᱟ ᱟᱯᱱᱟᱨᱟᱜ ᱱᱮᱦᱚᱨ ᱠᱚ ᱫᱚᱦᱚᱭ ᱫᱟᱲᱮᱭᱟᱜᱼᱟ, ᱪᱮᱫ ᱞᱮᱠᱟ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ, ᱚᱱᱟ ᱯᱩᱥᱴᱟᱹᱣ ᱛᱮ ᱵᱟᱰᱟᱭ ᱢᱮ᱾ ᱛᱮᱦᱮᱧ ᱤᱥᱥᱚᱨ ᱞᱟᱹᱜᱤᱫ ᱢᱤᱫᱴᱮᱱ ᱥᱟᱯᱷᱟ ᱥᱚᱲᱟ ᱢᱚᱱ ᱦᱩᱭᱩᱜ ᱡᱟᱹᱨᱩᱲ ᱠᱟᱱᱟ᱾ ᱛᱮᱦᱮᱧ ᱫᱚ ᱟᱢᱟᱜ ᱠᱟᱹᱢᱤ ᱦᱚᱸ ᱠᱟᱱᱟ, ᱟᱢᱟᱜ ᱡᱤᱢᱢᱟᱹ ᱦᱚᱸ ᱠᱟᱱᱟ ᱤᱥᱥᱚᱨᱟᱜ ᱨᱟᱡᱽ ᱞᱟᱝ ᱯᱟᱥᱱᱟᱣ᱾ ᱫᱷᱚᱨᱚ ᱵᱷᱟᱹᱜᱤ ᱥᱚᱢᱵᱟᱫ ᱜᱚᱴᱟ ᱯᱟᱥᱱᱟᱣ ᱟᱨ ᱢᱤᱢᱤᱫ ᱦᱚᱲ ᱠᱚ ᱵᱟᱰᱟᱭ, ᱚᱠᱚᱭ ᱫᱚ ᱛᱮᱦᱮᱧ ᱫᱷᱟᱹᱵᱤᱡ ᱯᱨᱚᱵᱷᱩ ᱡᱤᱥᱩ ᱢᱟᱹᱥᱤᱭᱟᱜ ᱠᱟᱛᱷᱟ ᱵᱟᱠᱚ ᱵᱟᱰᱟᱭ ᱠᱟᱜ, ᱩᱱᱠᱩ ᱢᱤᱢᱤᱫ ᱦᱚᱲ ᱠᱚ ᱵᱟᱰᱟᱭ ᱫᱟᱲᱮᱭᱟᱜ ᱟᱨ ᱠᱚ ᱵᱟᱰᱟᱭ ᱠᱤ ᱡᱤᱥᱩ ᱢᱟᱹᱥᱤ ᱜᱮ ᱵᱟᱵᱟᱧᱪᱟᱣᱤᱡ ᱠᱟᱱᱟᱭ ᱢᱮᱱᱛᱮ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱨᱮᱫᱚ ᱤᱥᱥᱚᱨᱟᱜ ᱠᱟᱛᱷᱟ ᱠᱚ ᱞᱟᱹᱭ ᱦᱟᱹᱴᱤᱧ, ᱠᱚᱭ ᱡᱚᱝ᱾ ᱟᱫᱚ ᱱᱚᱣᱟ ᱨᱮ ᱡᱩᱫᱤ ᱟᱢᱟᱜ ᱜᱚᱲᱚ ᱜᱚᱯᱚᱲᱚ ᱨᱮᱭᱟᱜ ᱢᱚᱱ ᱦᱚᱸ ᱢᱮᱱᱟᱜ ᱠᱷᱟᱡ, ᱥᱮ ᱤᱥᱥᱚᱨᱮ ᱩᱥᱠᱩᱨᱮᱫ ᱢᱮᱭᱟ ᱱᱚᱣᱟ ᱴᱤᱢ ᱨᱮ ᱤᱧᱤᱧ ᱜᱚᱲᱚᱜᱼᱟ, ᱛᱚᱵᱮ ᱯᱷᱳᱱ ᱠᱟᱛᱮ ᱚᱱᱟ ᱟᱞᱮᱢ ᱵᱟᱰᱟᱭ ᱦᱚᱪᱚ ᱫᱟᱲᱮᱭᱟᱞᱮᱭᱟ᱾ ᱟᱨ ᱤᱥᱥᱚᱨᱟᱜ ᱨᱟᱡᱽ ᱯᱟᱥᱱᱟᱣ ᱞᱟᱹᱜᱤᱫ ᱟᱢ ᱦᱚᱸᱢ ᱜᱚᱲᱚ ᱫᱟᱲᱮᱭᱟᱜᱼᱟ᱾ ᱤᱥᱥᱚᱨ ᱟᱢᱟᱜ ᱡᱤᱭᱚᱱ ᱨᱮ ᱥᱟᱭ ᱫᱚᱵᱚᱲ ᱟᱢᱟᱜ ᱡᱤᱭᱚᱱ ᱨᱮ ᱮᱢᱟᱢᱟ ᱟᱨᱮ ᱜᱚᱲᱚ ᱟᱢᱟ᱾ ᱱᱚᱣᱟ ᱴᱤᱢ ᱫᱚ ᱡᱷᱟᱲᱠᱷᱚᱸᱰ ᱨᱮᱭᱟᱜ ᱫᱩᱢᱠᱟ ᱰᱤᱥᱴᱨᱤᱠᱴ ᱨᱮᱭᱟᱜ ᱞᱟᱛᱟᱵᱟᱲ ᱧᱩᱛᱩᱢᱟᱱ ᱢᱤᱫᱴᱮᱡ ᱟᱛᱳ ᱠᱟᱱᱟ᱾ ᱚᱸᱰᱮ ᱠᱷᱚᱡ ᱪᱟᱞᱟᱜ ᱠᱟᱱᱟ, ᱚᱸᱰᱮ ᱠᱷᱚᱡ ᱱᱚᱣᱟ ᱠᱚᱭ ᱡᱚᱝ ᱨᱮᱭᱟᱜ ᱥᱮᱣᱠᱟᱭ ᱫᱚ ᱪᱟᱞᱟᱜ ᱠᱟᱱᱟ᱾ ᱜᱚᱴᱟ ᱜᱮ ᱯᱟᱥᱱᱟᱣ ᱠᱟᱱᱟ ᱛᱮᱦᱮᱧ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢ ᱱᱚᱣᱟ ᱵᱷᱤᱰᱤᱭᱳ ᱛᱮᱦᱮᱧ ᱡᱩᱫᱤ ᱧᱮᱞ ᱠᱟᱛᱮ ᱟᱢᱟᱜ ᱡᱤᱭᱚᱱ ᱨᱮ ᱢᱤᱫᱴᱮᱱ ᱦᱚᱸ ᱠᱚᱭᱚᱜ ᱦᱚᱨ ᱢᱮᱱᱟᱜᱼᱟ ᱡᱮ ᱠᱤ ᱤᱧ ᱱᱚᱣᱟ ᱵᱟᱹᱧ ᱧᱟᱢ ᱠᱟᱜᱼᱟ, ᱤᱧᱟᱹᱜ ᱡᱤᱭᱚᱱ ᱨᱮ ᱱᱚᱣᱟ ᱛᱮᱦᱮᱧ ᱦᱟᱹᱵᱤᱡ ᱵᱟᱹᱧ ᱦᱟᱹᱥᱤᱞ ᱫᱟᱲᱮ ᱠᱟᱣᱫᱟ᱾ ᱤᱧᱟᱹᱜ ᱡᱤᱭᱚᱱ ᱨᱮ ᱱᱚᱣᱟ ᱠᱚᱭᱡᱚᱝ ᱨᱮᱭᱟᱜ ᱡᱟᱹᱨᱩᱲ ᱢᱮᱱᱟᱜᱼᱟ᱾ ᱤᱧᱟᱹᱜ ᱡᱤᱭᱚᱱ ᱨᱮ ᱱᱚᱣᱟ ᱵᱟᱹᱲᱤᱡ ᱠᱟᱱᱟ, ᱟᱫᱚ ᱤᱧ ᱦᱚᱸ ᱡᱮᱢᱚᱱᱤᱧ ᱧᱟᱢ, ᱚᱱᱠᱟᱱᱟᱜ ᱢᱤᱫᱴᱮᱡ ᱟᱥ ᱢᱮᱱᱟᱜ ᱛᱟᱢ ᱠᱷᱟᱡ, ᱟᱢ ᱦᱚᱸ ᱥᱚᱢᱯᱚᱨᱠ ᱢᱮ, ᱟᱢ ᱦᱚᱸ ᱥᱮᱞᱮᱫᱚᱜ ᱢᱮ ᱱᱚᱣᱟ ᱴᱤᱢ ᱨᱮ, ᱟᱨ ᱵᱟᱰᱟᱭ ᱢᱮ, ᱟᱨ ᱟᱢᱟᱜ ᱱᱮᱦᱚᱨ ᱠᱚ ᱡᱚᱛᱚ ᱫᱚᱦᱚᱭ ᱢᱮ᱾ ᱤᱥᱚᱨ ᱟᱢᱟᱜ ᱡᱤᱭᱚᱱ ᱨᱮᱦᱚᱸᱭ ᱠᱟᱹᱢᱤᱭᱟ᱾ ᱟᱢ ᱦᱚᱸ ᱤᱥᱚᱨᱮ ᱫᱩᱞᱟᱹᱲ ᱮᱢᱮ ᱠᱟᱱᱟ᱾ ᱢᱚᱥᱮ ᱟᱨ ᱦᱟᱨᱩᱱ ᱪᱮᱫ ᱞᱮᱠᱟ ᱤᱥᱚᱨᱮ ᱫᱟᱭᱟᱣᱟᱫ ᱠᱤᱱ ᱛᱟᱦᱮᱸᱫ, ᱭᱳᱥᱮᱯ ᱪᱮᱫ ᱞᱮᱠᱟᱭ ᱫᱟᱭᱟᱣᱟᱫᱮ ᱛᱟᱦᱮᱸᱫ, ᱚᱱᱠᱟ ᱛᱮᱦᱮᱧ ᱟᱢ ᱦᱚᱸ ᱤᱥᱚᱨᱮ ᱠᱷᱚᱡ ᱮᱫ ᱢᱮ ᱠᱟᱱᱟ᱾ ᱤᱥᱚᱨ ᱵᱟᱵᱟ ᱫᱚ ᱵᱟᱭᱵᱮᱞ ᱠᱷᱚᱡ ᱡᱩᱫᱤ ᱟᱢᱮᱢ ᱟᱸᱡᱚᱢ ᱠᱟᱜ ᱠᱷᱟᱡ, ᱩᱱᱤ ᱩᱞᱵᱩᱞᱤᱭᱟᱹ ᱦᱚᱯᱚᱱ ᱚᱠᱚᱭ ᱵᱟᱵᱟᱣᱟᱜ ᱦᱩᱠᱩᱢ ᱵᱮᱢᱟᱱᱚᱛ ᱠᱟᱛᱮ ᱟᱭᱟᱜ ᱚᱲᱟᱜ ᱠᱷᱚᱡ ᱩᱰᱩᱝ ᱪᱟᱞᱟᱣᱱᱟ, ᱟᱨ ᱚᱱᱟ ᱯᱚᱭᱥᱟ ᱴᱟᱠᱟ ᱵᱟᱵᱟ ᱴᱷᱮᱡ ᱠᱷᱚᱡ ᱚᱠᱟᱭ ᱦᱟᱛᱟᱣ ᱞᱮᱫ, ᱚᱱᱟ ᱫᱚᱭ ᱨᱤᱛ ᱠᱷᱤᱛ ᱪᱟᱵᱟ ᱠᱮᱫᱟ᱾ ᱢᱮᱱᱠᱷᱟᱱ ᱩᱱᱤ ᱵᱟᱵᱟᱣᱟᱜ ᱜᱩᱱ ᱵᱚᱱ ᱧᱮᱞᱟ ᱱᱚᱰᱮ᱾ ᱵᱟᱵᱟᱣᱟᱜ ᱜᱩᱱ ᱫᱚ ᱛᱟᱦᱮᱸ ᱠᱟᱱᱟ, ᱛᱤᱥ ᱠᱷᱚᱡ ᱩᱱᱤ ᱦᱚᱯᱚᱱᱮ ᱩᱰᱩᱝ ᱪᱟᱞᱟᱣ ᱞᱮᱱᱟ, ᱩᱱ ᱠᱷᱚᱡ ᱠᱚᱭᱚᱜ ᱦᱚᱨ ᱨᱮᱭ ᱛᱟᱦᱮᱸ ᱠᱟᱱᱟ, ᱛᱤᱥ ᱤᱧ ᱨᱮᱱ ᱦᱚᱯᱚᱱ, ᱚᱠᱚᱭ ᱫᱚ ᱦᱩᱠᱩᱢ ᱵᱮᱢᱟᱱᱚᱛ ᱠᱟᱛᱮ ᱵᱮᱵᱩᱡᱽ ᱛᱮᱭ ᱪᱟᱞᱟᱣᱱᱟ ᱟᱨ ᱚᱸᱰᱮ ᱨᱤᱛ ᱠᱷᱤᱛ ᱫᱟ ᱯᱚᱭᱥᱟ ᱥᱮ ᱚᱲᱟᱜ ᱠᱷᱚᱱ ᱩᱰᱩᱝ ᱪᱟᱞᱟᱣᱱᱟ, ᱩᱱᱤ ᱠᱚᱭᱚᱜ ᱦᱚᱨ ᱨᱮᱭ ᱛᱟᱦᱮᱸ ᱠᱟᱱᱟ᱾ ᱟᱨ ᱥᱟᱹᱨᱤᱜᱮ ᱚᱱᱟ ᱥᱟᱺᱜᱤᱧ ᱫᱤᱥᱚᱢ ᱨᱮ ᱚᱱᱟ ᱯᱟᱴ ᱨᱮᱵᱚᱱ ᱟᱸᱡᱚᱢ ᱠᱟᱜ ᱜᱮᱭᱟ, ᱥᱚᱥᱛᱚᱨ ᱨᱮᱭᱟᱜ ᱚᱱᱟ ᱠᱟᱛᱷᱟ ᱨᱮᱵᱚᱱ ᱟᱸᱡᱚᱢ ᱠᱟᱜ ᱜᱮᱭᱟ᱾ ᱛᱤᱱᱟᱹᱜ ᱫᱤᱱ ᱦᱟᱹᱵᱤᱡ ᱯᱚᱭᱥᱟ ᱴᱟᱠᱟ ᱛᱟᱦᱮᱸ ᱠᱟᱱᱟ, ᱩᱱᱤ ᱫᱚ ᱢᱚᱡᱽ ᱜᱮᱭ ᱡᱚᱢ ᱧᱩ ᱠᱮᱫᱟ, ᱡᱚᱛᱚ ᱪᱟᱵᱟᱭᱮᱱ ᱠᱷᱟᱡ ᱜᱟᱛᱮ ᱠᱚᱦᱚᱸ ᱠᱚ ᱥᱟᱺᱜᱤᱧ ᱮᱱᱟ, ᱟᱨᱦᱚᱸ ᱚᱲᱟᱜ ᱛᱮᱜᱮᱭ ᱨᱩᱣᱟᱹᱲ ᱮᱱᱟ᱾ ᱵᱟᱵᱟᱣᱟᱜ ᱴᱷᱟᱹᱭ ᱮ ᱫᱤᱥᱟᱹ ᱠᱮᱫᱟ᱾ ᱢᱮᱛᱟᱜ ᱢᱮ, ᱤᱥᱚᱨ ᱫᱚ ᱛᱮᱦᱮᱧ ᱟᱢᱟᱜ ᱡᱤᱭᱚᱱ ᱦᱚᱸ ᱚᱱᱠᱟ ᱜᱮ ᱠᱚᱭᱚᱜ ᱦᱚᱨ ᱫᱟ᱾ ᱟᱢᱮ ᱠᱚᱭᱚᱜ ᱦᱚᱨᱮᱫ ᱢᱮ ᱠᱟᱱᱟ᱾ ᱟᱢ ᱫᱚ ᱪᱟᱦᱮ ᱠᱩᱲᱤ ᱦᱚᱯᱚᱱ ᱠᱟᱱᱟᱢ, ᱢᱟᱹᱭᱡᱤᱣ ᱡᱤᱭᱚᱱ ᱠᱟᱱ ᱛᱟᱢᱟ, ᱢᱤᱫᱴᱮᱡ ᱦᱮᱨᱮᱞ ᱨᱮᱭᱟᱜ ᱡᱤᱭᱚᱱ ᱠᱟᱱ ᱛᱟᱢᱟ, ᱢᱤᱫᱴᱮᱡ ᱜᱷᱟᱨᱚᱸᱡᱽ ᱨᱮᱱ ᱵᱟᱵᱟ ᱠᱟᱱᱟᱢ, ᱢᱤᱫᱴᱮᱡ ᱜᱷᱟᱨᱚᱸᱡᱽ ᱪᱟᱞᱟᱣ ᱵᱮᱱᱟᱣᱮᱫ ᱠᱟᱱᱟᱢ, ᱥᱮ ᱡᱩᱨᱤᱯᱟᱹᱨᱤ ᱠᱟᱱᱟ ᱯᱮ, ᱥᱮ ᱵᱚᱭᱦᱟ ᱢᱤᱥᱨᱟ ᱠᱟᱱᱟ ᱯᱮ, ᱟᱢ ᱦᱚᱸᱭ ᱠᱚᱭᱚᱜ ᱦᱚᱨᱮᱫ ᱢᱮ ᱠᱟᱱᱟ ᱛᱮᱦᱮᱧ᱾ ᱟᱢ ᱦᱚᱸ ᱨᱩᱣᱟᱹᱲ ᱢᱮ, ᱤᱥᱚᱨᱟᱜ ᱦᱩᱠᱩᱢ ᱠᱚ ᱵᱟᱛᱟᱣ ᱢᱮ ᱟᱢ᱾ ᱛᱮᱦᱮᱧ ᱠᱚ ᱟᱢᱟᱜ ᱠᱟᱹᱭ ᱜᱷᱟᱹᱴ ᱠᱚ ᱤᱠᱟᱹᱭ ᱛᱟᱢᱟ ᱟᱨᱮ ᱫᱟᱭᱟ ᱟᱢᱟ᱾ ᱯᱟᱥᱮᱡ ᱟᱢ ᱛᱮᱦᱮᱧᱮᱢ ᱵᱟᱰᱟᱭ ᱠᱮᱫᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱫᱚ ᱢᱤᱫᱴᱮᱡ ᱠᱚᱭᱡᱚᱝ ᱴᱤᱢ ᱠᱟᱱᱟ᱾ ᱱᱚᱣᱟ ᱫᱚ ᱮᱠᱮᱱ ᱠᱚᱭᱡᱚᱝ ᱴᱤᱢ ᱠᱟᱱᱟ, 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱟᱢ ᱦᱚᱸᱢ ᱥᱮᱞᱮᱫ ᱫᱟᱲᱮᱭᱟᱜᱼᱟ, ᱟᱢ ᱞᱟᱹᱜᱤᱫ ᱟᱹᱰᱤ ᱟᱛᱟᱝ ᱫᱟᱨᱟᱢ ᱢᱮᱱᱟᱜᱼᱟ ᱟᱨ ᱟᱢᱮᱢ ᱥᱮᱞᱮᱫ ᱫᱟᱲᱮᱭᱟᱜᱼᱟ ᱱᱚᱣᱟ ᱨᱮ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱮᱡ ᱵᱷᱟᱹᱜᱤ ᱥᱚᱢᱵᱟᱫ ᱨᱮᱭᱟᱜ, ᱤᱥᱚᱨᱟᱜ ᱠᱟᱛᱷᱟ ᱨᱮᱭᱟᱜ ᱵᱷᱤᱰᱤᱭᱳ ᱨᱮ᱾ ᱢᱟ ᱪᱮᱱᱮᱞ ᱥᱟᱵᱥᱠᱨᱟᱭᱤᱵ ᱠᱟᱢ ᱟᱨ ᱱᱚᱣᱟ ᱵᱷᱤᱰᱤᱭᱳ ᱫᱚ ᱢᱤᱫ ᱮᱴᱟᱜ ᱠᱚ ᱥᱮᱭᱟᱨ ᱠᱚᱢ, ᱞᱟᱭᱤᱠ ᱢᱮ, ᱡᱮᱢᱚᱱ ᱮᱴᱟᱜ ᱠᱚᱦᱚᱸ ᱠᱚ ᱧᱟᱢ ᱟᱨ ᱚᱱᱠᱟ ᱥᱮᱫ ᱞᱮᱠᱟᱛᱮ ᱵᱷᱟᱹᱜᱤ ᱥᱚᱢᱵᱟᱫ ᱯᱟᱥᱱᱟᱣ ᱨᱮᱱ ᱵᱷᱟᱹᱜᱤᱫᱟᱨ ᱟᱢ ᱦᱚᱸ ᱵᱮᱱᱟᱜ ᱢᱮ᱾ ᱡᱮᱢᱚᱱ ᱤᱥᱚᱨ ᱫᱚ ᱥᱨᱟᱯ ᱫᱚ ᱟᱞᱚ, ᱡᱮᱢᱚᱱ ᱵᱷᱚᱨ ᱟᱨ ᱥᱟᱹᱦᱟᱹᱭ ᱟᱢᱮ ᱮᱢᱟᱢ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱤᱧ ᱟᱨ ᱟᱞᱮᱭᱟᱜ ᱱᱚᱣᱟ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱥᱤ ᱠᱤ᱾